ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱡᱚᱛᱚ ᱜᱮ ᱣᱮᱞᱠᱟᱢ᱾ ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱛᱮᱦᱮᱧ ᱟᱯᱮ ᱞᱟᱹᱜᱤᱫ ᱟᱨ ᱢᱤᱫᱴᱤᱡ ᱤᱢᱯᱚᱨᱴᱮᱱᱴ ᱠᱟᱛᱷᱟ ᱥᱮ ᱤᱢᱯᱚᱨᱴᱮᱱᱴ ᱱᱤᱭᱩᱡᱽ ᱤᱧ ᱥᱮᱭᱟᱨ ᱟᱯᱮ, ᱡᱟᱦᱟᱸ ᱠᱟᱛᱷᱟ ᱫᱚ ᱟᱯᱮ ᱡᱷᱚᱛᱚ ᱚᱞ ᱳᱞᱰ ᱮᱱᱰ ᱱᱤᱭᱩ, ᱡᱷᱚᱛᱚ ᱤᱭᱩᱴᱩᱵᱽ ᱠᱨᱤᱭᱮᱴᱟᱨ ᱥᱮ ᱡᱷᱚᱛᱚ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱵᱚ, ᱡᱷᱚᱛᱚ ᱦᱚᱲ ᱞᱟᱹᱜᱤᱫ ᱜᱮ ᱤᱢᱯᱚᱨᱴᱮᱱᱴ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ ᱪᱮᱫ ᱠᱟᱛᱷᱟᱧ ᱥᱮᱭᱟᱨᱮᱜᱼᱟ᱾ ᱛᱚ ᱛᱷᱟᱢᱵᱱᱮᱞ ᱨᱮ ᱡᱟᱦᱟᱸ ᱜᱮ ᱧᱮᱞ ᱠᱟᱫᱟ ᱯᱮ, ᱚᱱᱟ ᱫᱚ 100% ᱥᱟᱹᱨᱤ ᱟᱨ ᱨᱤᱭᱮᱞ ᱜᱮ ᱜᱮᱭᱟ᱾ ᱧᱮᱞ ᱯᱮ ᱜᱟᱛᱮ ᱠᱚ, ᱟᱵᱚ ᱥᱟᱵ ᱢᱮ ᱱᱤᱛᱚᱜ ᱢᱟᱱᱮ ᱡᱟᱦᱟᱸ ᱴᱮᱠ ᱨᱤᱞᱮᱴᱮᱰ ᱵᱷᱤᱰᱤᱭᱳ ᱠᱚᱨᱟᱣ ᱫᱟᱵᱚ ᱥᱮ ᱟᱨᱚ ᱡᱟᱦᱟᱸᱭ ᱟᱵᱚ ᱞᱮᱠᱟ ᱜᱮ ᱦᱮᱱᱟᱜ ᱠᱚᱣᱟ, ᱡᱟᱦᱟᱸᱭ ᱠᱚ ᱦᱚᱲ ᱠᱚ ᱤᱭᱩᱴᱩᱵᱟᱨ ᱠᱚ, ᱩᱱᱠᱩ ᱟᱨᱚ ᱮᱴᱟᱜ ᱠᱮᱴᱟᱜᱚᱨᱤ ᱨᱮᱱᱟᱜ ᱪᱮᱱᱮᱞ ᱠᱨᱤᱭᱮᱴ ᱠᱟᱫᱟ ᱠᱚ, ᱮᱴᱟᱜ ᱠᱮᱴᱟᱜᱚᱨᱤ ᱨᱮᱱᱟᱜ ᱪᱮᱱᱮᱞ ᱠᱚ ᱠᱨᱤᱭᱮᱴ ᱠᱟᱛᱮ ᱮᱴᱟᱜ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰ ᱮᱫᱟ ᱠᱚ᱾ ᱛᱚ ᱱᱚᱝᱠᱟ ᱜᱮ ᱟᱵᱚ ᱥᱟᱱᱛᱟᱲᱤ ᱮᱞᱵᱟᱢ ᱤᱱᱰᱟᱥᱴᱨᱤ ᱨᱮ ᱡᱟᱦᱟᱸᱭ ᱮᱞᱵᱟᱢ ᱨᱮᱱᱟᱜ ᱵᱷᱤᱰᱤᱭᱳ ᱠᱚ ᱠᱚᱨᱟᱣ ᱫᱟᱠᱚ ᱥᱮ ᱡᱟᱦᱟᱸ ᱢᱤᱫᱴᱤᱝ ᱥᱤᱱᱮ ᱢᱟᱱᱮ ᱢᱩᱵᱷᱤ ᱞᱮᱠᱟᱱ ᱵᱷᱤᱰᱤᱭᱳ ᱠᱚ ᱡᱟᱦᱟᱸ ᱠᱚ ᱠᱚᱨᱟᱣ ᱫᱟᱠᱚ ᱥᱮ ᱥᱚᱨᱴ ᱯᱷᱤᱞᱢ ᱡᱟᱦᱟᱸᱭ ᱠᱚ ᱠᱚᱨᱟᱣ ᱫᱟᱠᱚ, ᱩᱱᱠᱩ ᱞᱟᱹᱜᱤᱫ ᱫᱚ ᱤᱢᱯᱚᱨᱴᱮᱱᱴ ᱠᱟᱛᱷᱟ, ᱡᱷᱚᱛᱚ ᱦᱚᱲ ᱞᱟᱹᱜᱤᱫ ᱜᱮ ᱤᱢᱯᱚᱨᱴᱮᱱᱴ ᱠᱟᱛᱷᱟᱧ ᱥᱮᱭᱟᱨᱮᱜᱼᱟ᱾ ᱧᱮᱞ ᱯᱮ ᱜᱟᱛᱮ ᱠᱚ, ᱥᱟᱵ ᱢᱮ ᱱᱤᱛᱚᱜ ᱤᱧ ᱤᱭᱩᱴᱩᱵᱽ ᱤᱧ ᱪᱮᱱᱮᱞ ᱨᱮ ᱞᱟᱲᱟ ᱠᱟᱫᱟ, ᱦᱟᱱᱠᱩ ᱦᱚᱸ ᱤᱭᱩᱴᱩᱵᱽ ᱪᱮᱱᱮᱞ ᱞᱟᱲᱟ ᱠᱟᱫᱟ ᱠᱚ, ᱡᱟᱦᱟᱸᱭ ᱜᱮ ᱤᱭᱩᱴᱩᱵᱽ ᱨᱮ ᱠᱟᱹᱢᱤ ᱠᱟᱱᱟ ᱠᱚ, ᱡᱷᱚᱛᱚ ᱦᱚᱲ ᱜᱮ ᱤᱭᱩᱴᱩᱵᱽ ᱪᱮᱱᱮᱞ ᱠᱨᱤᱭᱮᱴ ᱠᱟᱫᱟ ᱠᱚ ᱟᱨ ᱡᱷᱚᱛᱚ ᱦᱚᱲ ᱜᱮ ᱤᱭᱩᱴᱩᱵᱽ ᱪᱮᱱᱮᱞ ᱠᱨᱤᱭᱮᱴ ᱠᱟᱛᱮ ᱟᱠᱚ ᱵᱷᱤᱰᱤᱭᱳ ᱟᱯᱞᱳᱰ ᱤᱫᱤᱭ ᱫᱟᱠᱚ᱾ ᱛᱚᱵᱮ ᱧᱮᱞ ᱢᱮ, ᱟᱢ ᱴᱮᱠ ᱨᱤᱞᱮᱴᱮᱰ ᱚᱱᱩᱡᱟᱭᱤ ᱛᱮ ᱥᱮ ᱴᱮᱠ ᱨᱤᱞᱮᱴᱮᱰ ᱡᱟᱦᱟᱸᱭ ᱵᱷᱤᱰᱤᱭᱳ ᱵᱮᱱᱟᱣ ᱟᱵᱚ ᱥᱮ ᱟᱨᱚ ᱱᱤᱭᱩᱡᱽ ᱨᱤᱞᱮᱴᱮᱰ, ᱚᱱᱟ ᱨᱤᱞᱮᱴᱮᱰ ᱵᱟᱫ ᱠᱟᱛᱮ ᱡᱩᱫᱤ ᱟᱢ ᱡᱩᱫᱤ ᱮᱴᱟᱜ ᱢᱟᱱᱮ ᱥᱟᱵ ᱢᱮ ᱡᱟᱦᱟᱸᱭ ᱠᱚᱢᱮᱰᱤᱭᱟᱭ ᱥᱮ ᱟᱨᱚ ᱡᱩᱫᱤ ᱮᱞᱵᱟᱢ ᱠᱚ ᱥᱩᱴᱟ, ᱩᱱᱠᱩ ᱫᱚ ᱨᱮᱜᱩᱞᱟᱨ ᱵᱷᱤᱰᱤᱭᱳ ᱵᱟᱠᱚ ᱟᱯᱞᱳᱰ ᱫᱟᱲᱮᱭᱟᱜ ᱜᱮᱭᱟ ᱠᱚ᱾ ᱪᱮᱫ ᱠᱷᱟᱹᱛᱤᱨ ᱛᱮ ᱵᱟᱠᱚ ᱟᱯᱞᱳᱰ ᱫᱟᱲᱮᱭᱟᱜ ᱜᱮᱭᱟ ᱠᱚ? ᱛᱚ ᱵᱩᱡᱽ ᱫᱟᱲᱮᱭᱟᱜ ᱠᱟᱱᱟ ᱯᱮ, ᱧᱮᱞ ᱯᱮ᱾ ᱢᱤᱫᱴᱤᱝ ᱥᱟᱵ ᱢᱮ ᱡᱟᱦᱟᱸᱭ ᱢᱤᱫᱴᱤᱝ ᱯᱚᱯᱩᱞᱟᱨ, ᱡᱟᱦᱟᱸᱭ ᱢᱮ ᱱᱤᱛᱚᱜ ᱥᱟᱵ ᱢᱮ ᱴᱩᱰᱩ ᱠᱨᱤᱭᱮᱥᱚᱱ ᱞᱮᱠᱟᱱ ᱤᱭᱩᱴᱩᱵᱽ ᱪᱮᱱᱮᱞ ᱢᱮᱱᱟᱜᱼᱟ, ᱛᱚ ᱱᱚᱝᱠᱟ ᱜᱮ ᱟᱨᱚ ᱟᱭᱢᱟ ᱱᱚᱝᱠᱟ ᱢᱟᱱᱮ ᱥᱟᱵᱥᱠᱨᱟᱭᱤᱵ ᱢᱟᱱᱮ 2 ᱞᱟᱠᱷ ᱠᱷᱚᱱᱟᱜ ᱡᱟᱹᱥᱛᱤ, 3 ᱞᱟᱠᱷ ᱱᱚᱝᱠᱟ ᱥᱟᱵᱥᱠᱨᱟᱭᱵᱟᱨ ᱦᱩᱭ ᱠᱟᱱᱟ, ᱚᱱᱠᱟ 2 ᱞᱟᱠᱷ ᱠᱷᱚᱱ ᱡᱟᱹᱥᱛᱤ ᱜᱮ ᱥᱟᱵᱥᱠᱨᱟᱭᱵᱟᱨ ᱢᱮᱱᱟᱜᱼᱟ, 1 ᱞᱟᱠᱷ ᱠᱷᱚᱱ ᱚᱱᱠᱟ ᱜᱮ ᱟᱨᱚ ᱥᱟᱵᱥᱠᱨᱟᱭᱵᱟᱨ ᱤᱭᱩᱴᱩᱵᱽ ᱪᱮᱱᱮᱞ ᱠᱚ ᱢᱮᱱᱟᱜᱼᱟ᱾ ᱛᱚ ᱚᱱᱟ ᱪᱮᱱᱮᱞ ᱠᱚ ᱞᱟᱹᱜᱤᱫ ᱢᱤᱫᱴᱤᱝ ᱤᱢᱯᱚᱨᱴᱮᱱᱴ ᱠᱟᱛᱷᱟᱧ ᱥᱮᱭᱟᱨᱟ᱾ ᱧᱮᱞ ᱯᱮ ᱜᱟ, ᱟᱯᱮ ᱱᱤᱛᱚᱜ ᱡᱟᱦᱟᱸ ᱵᱷᱤᱰᱤᱭᱳ ᱵᱮᱱᱟᱣ ᱫᱟᱯᱮ, ᱟᱯᱮ ᱥᱟᱵ ᱢᱤᱫᱴᱤᱝ ᱮᱞᱵᱟᱢ ᱛᱮᱭᱟᱨᱮᱜᱼᱟ ᱯᱮ, ᱛᱚ ᱮᱞᱵᱟᱢ ᱨᱮ ᱟᱯᱮ ᱢᱤᱫᱴᱤᱝ ᱮᱞᱵᱟᱢ ᱛᱮᱭᱟᱨ ᱛᱮ ᱢᱤᱱᱤᱢᱟᱢ ᱴᱟᱭᱤᱢ ᱦᱟᱛᱟᱣᱮᱫ ᱛᱟᱯᱮᱭᱟ, ᱟᱨ ᱮᱞᱵᱟᱢ ᱥᱩᱴ ᱛᱮ ᱩᱢᱩᱠ ᱛᱮ ᱴᱟᱭᱤᱢ ᱦᱟᱛᱟᱣ ᱮᱫᱟ, ᱛᱚ ᱟᱯᱮ ᱨᱮᱜᱩᱞᱟᱨ ᱵᱷᱤᱰᱤᱭᱳ ᱦᱚᱸ ᱵᱟᱯᱮ ᱟᱯᱞᱳᱰ ᱫᱟᱲᱮᱭᱟᱜ ᱠᱟᱱᱟ ᱯᱮ᱾ ᱛᱚ ᱟᱯᱮ ᱥᱟᱵ ᱢᱮ ᱡᱟᱦᱟᱸᱭ ᱜᱮ ᱢᱤᱫᱴᱤᱝ, ᱥᱟᱵ ᱢᱮ ᱴᱩᱰᱩ ᱠᱨᱤᱭᱮᱥᱚᱱ ᱪᱮᱱᱮᱞ ᱨᱮᱱᱟᱜ ᱠᱟᱛᱷᱟᱧ ᱞᱟᱹᱭ ᱫᱟ ᱥᱮ ᱢᱚᱝᱜᱚᱞ ᱦᱟᱸᱥᱫᱟ ᱪᱮᱱᱮᱞ, ᱟᱯᱮ ᱧᱮᱞ ᱯᱮ, ᱚᱱᱟ ᱥᱚᱵ ᱪᱮᱱᱮᱞ ᱨᱮ ᱯᱩᱭᱞᱩ ᱯᱩᱭᱞᱩ ᱫᱚ ᱱᱚᱝᱠᱟ ᱵᱟᱠᱚ ᱠᱚᱨᱟᱣ ᱠᱟᱜᱼᱟ ᱠᱚ᱾ ᱯᱩᱭᱞᱩ ᱯᱩᱭᱞᱩ ᱫᱚ ᱪᱮᱫ ᱞᱮᱠᱟ ᱵᱷᱤᱰᱤᱭᱳ ᱠᱚᱨᱟᱣ ᱠᱟᱜᱼᱟ ᱠᱚ, ᱡᱮ ᱟᱠᱚ ᱢᱤᱫᱴᱤᱝ ᱡᱟᱦᱟᱸ ᱮᱞᱵᱟᱢ ᱥᱩᱴ ᱦᱩᱭᱱᱟ, ᱚᱱᱟ ᱨᱮᱱᱟᱜ ᱜᱮ ᱢᱤᱫᱴᱤᱝ ᱵᱷᱤᱰᱤᱭᱳ ᱠᱚᱨᱟᱣ ᱠᱟᱜᱼᱟ ᱠᱚ, ᱚᱱᱟ ᱜᱮ ᱯᱩᱨᱟᱹ ᱮᱰᱤᱴ ᱠᱟᱛᱮ ᱯᱩᱨᱟᱹ ᱥᱚᱝ ᱴᱟᱜ ᱜᱮ ᱰᱟᱞᱟᱣ ᱠᱟᱜᱼᱟ ᱠᱚ᱾ ᱛᱚᱵᱮ ᱪᱮᱫ ᱞᱮᱠᱟ ᱠᱟᱛᱮ ᱢᱟᱱᱮ ᱚᱱᱟ ᱨᱮᱱᱟᱜ ᱡᱮ ᱢᱤᱫᱴᱤᱝ ᱵᱞᱚᱜ ᱵᱷᱤᱰᱤᱭᱳ ᱦᱚᱸ ᱠᱚᱨᱟᱣ ᱦᱩᱭᱩᱜᱼᱟ, ᱚᱱᱠᱟ ᱫᱚ ᱵᱟᱠᱚ ᱠᱚᱨᱟᱣ ᱠᱟᱜ ᱛᱟᱦᱮᱸᱫ᱾ ᱟᱨ ᱛᱚᱵᱮ ᱤᱧ ᱟᱯᱮᱧ ᱥᱟᱡᱮᱥᱴ ᱯᱮᱭᱟ, ᱟᱯᱮ ᱧᱮᱞ ᱯᱮ, ᱢᱤᱫᱴᱤᱝ ᱥᱟᱵ ᱢᱮ ᱟᱯᱮ ᱢᱤᱫᱴᱤᱝ ᱪᱮᱱᱮᱞ ᱨᱮ ᱢᱤᱫᱴᱤᱝ ᱵᱷᱤᱰᱤᱭᱳ ᱟᱯᱞᱳᱰ ᱟᱯᱮ, ᱥᱟᱵ ᱢᱮ ᱛᱮᱦᱮᱧ ᱢᱤᱫᱴᱤᱝ ᱵᱷᱤᱰᱤᱭᱳ ᱟᱯᱞᱳᱰ ᱠᱮᱫᱟ ᱯᱮ, ᱟᱨᱚ ᱫᱮᱠᱷᱟ ᱡᱟᱵᱮ ᱢᱟᱱᱮ ᱱᱤᱭᱟᱹ ᱢᱟᱥ ᱨᱮ ᱢᱤᱫᱴᱤᱝ ᱟᱯᱞᱳᱰ ᱠᱟᱫᱟ, ᱟᱨᱚ ᱫᱮᱠᱷᱟ ᱡᱟᱵᱮ ᱟᱨ ᱢᱤᱫ ᱢᱟᱥ ᱯᱚᱨᱮᱢ ᱟᱯᱞᱳᱰ ᱮᱜᱼᱟ᱾ ᱛᱚ ᱤᱧ ᱟᱯᱮᱧ ᱞᱟᱹᱭ ᱟᱯᱮ ᱠᱟᱱᱟ, ᱟᱯᱮ ᱡᱩᱫᱤ ᱮᱞᱵᱟᱢ ᱨᱮ ᱡᱟᱦᱟᱸ ᱨᱮᱜᱮ ᱜᱮ ᱠᱟᱹᱢᱤ ᱠᱟᱱᱟ ᱯᱮ, ᱛᱚ ᱟᱯᱮ ᱢᱟ ᱱᱚᱰᱮ ᱠᱟᱹᱢᱤ ᱠᱟᱱ ᱠᱟᱱᱟ, ᱟᱯᱮ ᱚᱞᱨᱮᱰᱤ ᱡᱚᱠᱷᱚᱱ ᱵᱷᱤᱰᱤᱭᱳ ᱥᱩᱴ ᱪᱟᱞᱟᱜ ᱠᱟᱱᱟ ᱯᱮ, ᱟᱯᱮ ᱱᱚᱣᱟ ᱨᱮᱱᱟᱜ ᱵᱞᱚᱠ ᱠᱚᱨᱟᱣ ᱯᱮ, ᱵᱞᱚᱠ ᱠᱚᱨᱟᱣ ᱠᱟᱛᱮ ᱟᱯᱮ ᱟᱯᱞᱳᱰ ᱯᱮ, ᱧᱮᱞ ᱯᱮ ᱟᱯᱞᱳᱰ ᱞᱮᱠᱷᱟᱱ ᱪᱤᱠᱟᱹ ᱧᱮᱞ ᱢᱮ, ᱮᱢᱱᱤ ᱛᱮ ᱟᱢᱟᱜ, ᱟᱢ ᱵᱷᱤᱰᱤᱭᱳ ᱟᱲᱟᱜ ᱞᱮᱠᱷᱟᱱ ᱜᱮ ᱟᱢᱟᱜ ᱚᱱᱟ ᱵᱷᱤᱰᱤᱭᱳ ᱢᱟ ᱵᱷᱟᱭᱨᱟᱞ ᱨᱮᱱᱟᱜ ᱢᱤᱫᱴᱤᱡ ᱪᱟᱱᱥ ᱛᱟᱦᱮᱱᱟ, ᱟᱢᱟᱜ ᱚᱱᱟ ᱵᱷᱤᱰᱤᱭᱳ ᱢᱟ ᱚᱞᱨᱮᱰᱤ ᱵᱷᱟᱜᱮ ᱦᱚᱲ ᱜᱮ ᱧᱮᱞᱮᱫ ᱜᱮᱭᱟ ᱠᱚ᱾ ᱟᱨ ᱚᱱᱟ ᱵᱷᱤᱰᱤᱭᱳ ᱨᱮᱫᱚ ᱡᱟᱹᱥᱛᱤ ᱜᱮ ᱵᱷᱤᱭᱩᱥ ᱦᱤᱡᱩᱜ ᱠᱟᱱᱟ᱾ ᱛᱚ ᱮᱞᱵᱟᱢ ᱵᱷᱤᱰᱤᱭᱳ ᱨᱮᱢᱟ ᱡᱟᱹᱥᱛᱤ ᱜᱮ ᱵᱷᱤᱭᱩᱥ, ᱡᱟᱦᱟᱸ ᱮᱞᱵᱟᱢ ᱢᱮᱱᱟᱜᱼᱟ ᱡᱮ ᱚᱱᱠᱟ ᱵᱷᱤᱭᱩᱥ ᱵᱟᱝ ᱦᱮᱡ ᱟᱠᱟᱱᱟ, ᱚᱱᱠᱟ ᱫᱚ ᱵᱟᱝ ᱦᱩᱭ ᱠᱟᱱᱟ᱾ ᱛᱚᱵᱮ ᱡᱟᱦᱟᱸ ᱜᱮ ᱮᱞᱵᱟᱢ ᱵᱮᱱᱟᱣ ᱠᱟᱫᱟ ᱠᱚ ᱚᱞᱨᱮᱰᱤ ᱚᱱᱟ ᱮᱞᱵᱟᱢ ᱠᱚᱨᱮ ᱫᱚ ᱵᱷᱤᱭᱩᱥ ᱦᱮᱡ ᱟᱠᱟᱱᱟ᱾ ᱛᱚᱵᱮ ᱤᱧ ᱟᱯᱮ ᱠᱚ ᱞᱟᱹᱜᱤᱫ ᱤᱧ ᱞᱟᱹᱭᱟ, ᱚᱠᱚᱭ ᱦᱚᱸ ᱧᱩᱛᱩᱢ ᱵᱟᱝ ᱤᱧ ᱞᱟᱹᱭ ᱮᱫᱟ, ᱚᱠᱚᱭᱟᱜ ᱧᱩᱛᱩᱢ ᱦᱚᱸ ᱵᱟᱝ ᱤᱧ ᱞᱟᱹᱭ ᱮᱫᱟ, ᱟᱨ ᱚᱠᱚᱭ ᱦᱚᱸ ᱵᱟᱝ ᱤᱧ ᱞᱟᱹᱭᱟᱭ ᱠᱟᱱᱟ ᱡᱮ ᱟᱯᱮ ᱚᱱᱟ ᱠᱚᱨᱟᱣ ᱯᱮ ᱥᱮ ᱵᱟᱝ ᱠᱚᱨᱟᱣ ᱯᱮ᱾ ᱤᱧᱟᱹᱜ ᱢᱮᱱ ᱫᱚ ᱤᱱᱟᱹ ᱠᱟᱛᱷᱟ, ᱟᱯᱮ ᱟᱸᱡᱚᱢᱟᱯᱮ ᱵᱟᱝ ᱟᱸᱡᱚᱢᱟᱯᱮ ᱚᱱᱟ ᱫᱚ ᱟᱯᱮ ᱯᱟᱨᱥᱚᱱᱟᱞ ᱵᱮᱯᱟᱨ ᱠᱟᱱ ᱛᱟᱯᱮ᱾ ᱤᱧ ᱚᱠᱟ ᱠᱟᱛᱷᱟᱧ ᱞᱟᱹᱭᱟᱫ ᱯᱮ ᱠᱟᱱᱟ ᱚᱱᱟ ᱟᱯᱮ ᱵᱷᱟᱵᱟ ᱠᱟᱛᱮ ᱧᱮᱞ ᱫᱟᱲᱮᱭᱟᱜᱼᱟ ᱯᱮ ᱡᱮ ᱤᱧ ᱚᱱᱟ ᱜᱟᱞᱟᱛ ᱤᱧ ᱞᱟᱹᱭ ᱮᱫᱟ ᱥᱮ ᱥᱟᱹᱦᱤᱧ ᱞᱟᱹᱭ ᱮᱫᱟ᱾ ᱧᱮᱞ ᱯᱮ ᱠᱟᱛᱷᱟ, ᱤᱧ ᱟᱯᱮ ᱞᱟᱹᱜᱤᱫ ᱫᱚ ᱚᱱᱟ ᱠᱟᱛᱷᱟ ᱜᱤᱧ ᱥᱮᱭᱟᱨᱮᱜᱼᱟ ᱡᱮ ᱟᱯᱮ ᱱᱤᱛ ᱥᱟᱵ ᱢᱮ ᱱᱤᱛᱚᱜ ᱤᱧ ᱡᱩᱫᱤ ᱱᱤᱛᱚᱜ ᱮᱞᱵᱟᱢ ᱨᱮᱱᱟᱜ ᱢᱤᱫᱴᱤᱝ ᱪᱮᱱᱮᱞ ᱤᱧ ᱛᱮᱭᱟᱨ ᱛᱤᱧᱟ ᱥᱮ ᱮᱞᱵᱟᱢ ᱨᱮᱱᱟᱜ ᱢᱤᱫᱴᱤᱝ ᱮᱞᱵᱟᱢ ᱵᱷᱤᱰᱤᱭᱳᱧ ᱡᱩᱫᱤ ᱠᱚᱨᱟᱭᱟ, ᱤᱧ ᱥᱟᱵ ᱢᱮ ᱱᱤᱭᱟᱹ ᱢᱟᱥ ᱨᱮ ᱢᱤᱫᱴᱤᱝ ᱵᱷᱤᱰᱤᱭᱳᱧ ᱟᱯᱞᱳᱰᱮᱜᱼᱟ ᱟᱨ ᱟᱨᱚ ᱢᱤᱫᱴᱤᱝ ᱵᱷᱤᱰᱤᱭᱳ ᱥᱩᱴ ᱛᱮ ᱩᱢᱩᱠ ᱛᱮ ᱢᱟᱱᱮ ᱮᱰᱤᱴ ᱛᱮ ᱥᱚᱢᱚᱭ ᱞᱟᱜᱟᱜ ᱠᱟᱱᱟ, ᱟᱨᱦᱚᱸ ᱚᱱᱠᱟ ᱜᱮ ᱢᱤᱫ ᱥᱚᱯᱛᱟᱦᱚ, 2 ᱢᱟᱥ ᱠᱤ 2 ᱥᱚᱯᱛᱟᱦᱚ ᱱᱚᱝᱠᱟ ᱩᱭᱤᱠ ᱞᱟᱜᱟᱜ ᱠᱟᱱᱟ, 2 ᱩᱭᱤᱠ ᱱᱚᱝᱠᱟ ᱞᱟᱜᱟᱜ ᱠᱟᱱᱟ᱾ ᱛᱚ ᱟᱵᱚ ᱚᱱᱠᱟ ᱞᱟᱜᱟᱜ ᱠᱟᱱ ᱠᱷᱟᱱ ᱟᱵᱚ ᱢᱟᱱᱮ ᱢᱤᱫ ᱫᱤᱱ ᱠᱤ ᱵᱟᱨᱥᱤᱧ ᱪᱷᱟᱲᱟ ᱯᱮ ᱢᱟᱦᱟ ᱪᱷᱟᱲᱟ ᱱᱚᱝᱠᱟ ᱵᱷᱤᱰᱤᱭᱳ ᱠᱤᱱᱛᱩ ᱵᱟᱵᱚ ᱟᱯᱞᱳᱰ ᱫᱟᱲᱮᱭᱟᱜ ᱠᱟᱱᱟ᱾ ᱵᱤᱥᱮᱥ ᱠᱟᱛᱮ ᱡᱟᱦᱟᱸᱭ ᱮᱞᱵᱟᱢ ᱠᱚ ᱵᱮᱱᱟᱣ ᱫᱟᱠᱚ ᱱᱩᱠᱩ ᱞᱟᱹᱜᱤᱫ, ᱟᱨ ᱱᱩᱠᱩᱣᱟᱜ ᱤᱭᱩᱴᱩᱵᱽ ᱪᱮᱱᱮᱞ ᱠᱚᱨᱮ ᱟᱢ ᱧᱮᱞᱟᱢ, ᱥᱟᱵ ᱢᱮ ᱛᱮᱦᱮᱧ ᱢᱤᱫᱴᱤᱝ ᱵᱷᱤᱰᱤᱭᱳ ᱟᱯᱞᱳᱰ ᱠᱟᱫᱟᱭ, ᱟᱨᱚ ᱫᱮᱠᱷᱟ ᱡᱟᱵᱮ ᱢᱤᱫ ᱢᱟᱥ ᱯᱚᱨ ᱚᱠᱚᱭ ᱟᱯᱞᱳᱰ ᱮᱜᱼᱟ, ᱱᱚᱝᱠᱟ ᱟᱨᱚ ᱚᱠᱚᱭ ᱢᱤᱫ ᱥᱚᱯᱛᱟᱦᱚ ᱯᱚᱨ ᱟᱯᱞᱳᱰ ᱮᱜᱼᱟ, ᱚᱠᱚᱭ ᱫᱚ 2 ᱥᱚᱯᱛᱟᱦᱚ ᱯᱚᱨ, ᱚᱠᱚᱭ ᱫᱚ 3 ᱥᱚᱯᱛᱟᱦᱚ ᱯᱚᱨ, ᱚᱠᱚᱭ ᱫᱚ 2 ᱢᱟᱥ ᱯᱚᱨ ᱱᱚᱝᱠᱟ ᱵᱷᱤᱰᱤᱭᱳ ᱟᱯᱞᱳᱰ ᱮᱜᱼᱟ ᱠᱚ᱾ ᱛᱚ ᱤᱧ ᱩᱱᱠᱩ ᱠᱚ ᱞᱟᱹᱜᱤᱫ ᱤᱧ ᱞᱟᱹᱭ ᱮᱫᱟ ᱱᱚᱣᱟ ᱠᱟᱛᱷᱟ ᱫᱚ, ᱡᱮ ᱟᱯᱮ ᱥᱮ ᱡᱚᱠᱷᱚᱱ ᱟᱯᱮ ᱤᱭᱩᱴᱩᱵᱽ ᱪᱮᱱᱮᱞ ᱢᱮᱱᱟᱜᱼᱟ, ᱟᱯᱮ ᱵᱷᱤᱰᱤᱭᱳ ᱠᱚ ᱠᱚᱨᱟᱣ ᱫᱟᱯᱮ, ᱟᱯᱮ ᱢᱤᱫᱴᱤᱝ ᱵᱞᱚᱜ ᱛᱮᱭᱟᱨ ᱯᱮ᱾ ᱵᱞᱚᱜ ᱛᱮᱭᱟᱨ ᱞᱮᱠᱷᱟᱱ ᱟᱯᱮ ᱵᱞᱚᱜ ᱨᱮ ᱡᱮ ᱠᱚᱢ ᱵᱷᱤᱭᱩ ᱦᱤᱡᱩᱜ ᱨᱮᱦᱚᱸ ᱴᱷᱤᱠ ᱜᱮᱭᱟ, ᱟᱯᱮ ᱢᱤᱫᱴᱤᱝ ᱵᱞᱚᱜ ᱛᱮᱭᱟᱨ ᱯᱮ ᱡᱮ ᱟᱯᱮ ᱚᱰᱤᱭᱮᱱᱥ ᱥᱟᱞᱟᱜ ᱟᱯᱮ ᱦᱚᱸ ᱢᱤᱫᱴᱤᱝ ᱵᱞᱚᱜ ᱛᱮᱭᱟᱨ ᱯᱮ, ᱨᱮᱜᱩᱞᱟᱨ ᱵᱷᱤᱰᱤᱭᱳ ᱟᱯᱞᱳᱰ᱾ ᱟᱯᱮ ᱢᱟ ᱡᱟᱦᱟᱸ ᱮᱞᱵᱟᱢ ᱥᱩᱴ ᱠᱟᱫᱟ ᱯᱮ ᱚᱱᱟ ᱢᱟ ᱮᱰᱤᱴ ᱠᱟᱛᱮ ᱟᱯᱞᱳᱰ ᱮᱜᱼᱟ ᱯᱮ, ᱮᱞᱵᱟᱢ ᱨᱮᱱᱟᱜ ᱯᱩᱨᱟᱹ ᱮᱰᱤᱴ ᱠᱟᱛᱮ ᱯᱩᱨᱟᱹ ᱮᱞᱵᱟᱢ ᱢᱟ ᱚᱱᱟ ᱩᱰᱩᱠᱮᱜᱼᱟ ᱯᱮ ᱟᱨ ᱟᱯᱞᱳᱰ ᱮᱜᱼᱟ ᱯᱮ ᱚᱱᱟ ᱢᱟ ᱤᱭᱩᱴᱩᱵᱽ ᱨᱮ, ᱚᱱᱟ ᱢᱟ ᱵᱩᱡᱽ ᱫᱟᱲᱮᱭᱟᱜ ᱠᱟᱱᱟ᱾ ᱠᱤᱱᱛᱩ ᱟᱯᱮ ᱡᱮ ᱚᱱᱟ ᱚᱠᱟ ᱜᱮᱯ ᱛᱟᱦᱮᱱ ᱠᱟᱱᱟ, ᱚᱱᱟ ᱜᱮᱯ ᱨᱮᱦᱚᱸ ᱢᱤᱢᱤᱫᱴᱟᱝ ᱡᱮ ᱚᱠᱟ ᱚᱠᱟ ᱰᱮᱴ ᱨᱮ ᱢᱤᱫᱴᱤᱝ ᱦᱚᱭᱛᱳ ᱵᱞᱚᱜ ᱮᱢ ᱛᱮᱭᱟᱨ ᱠᱮᱫᱟ ᱥᱮ ᱵᱞᱚᱜ ᱟᱢᱟᱜ ᱞᱟᱭᱤᱯᱷ ᱥᱴᱟᱭᱤᱞ ᱤᱫᱤ ᱠᱟᱛᱮ, ᱚᱱᱟ ᱠᱚ ᱤᱫᱤ ᱠᱟᱛᱮ ᱪᱮᱠᱟ ᱠᱟᱛᱮ ᱵᱷᱤᱰᱤᱭᱳ ᱠᱚ ᱥᱩᱴ ᱦᱩᱭ ᱠᱟᱱᱟ, ᱚᱱᱟ ᱠᱚ ᱤᱫᱤ ᱠᱟᱛᱮ ᱟᱢ ᱢᱤᱫᱴᱤᱝ ᱵᱷᱤᱰᱤᱭᱳ ᱵᱮᱱᱟᱣ ᱠᱟᱫᱟ ᱥᱮ ᱥᱩᱴ ᱠᱮᱫᱟᱢ, ᱛᱟᱦᱚᱞᱮ ᱪᱤᱠᱟᱹᱜ ᱠᱟᱱᱟ ᱡᱮ ᱟᱢᱨᱮᱱ ᱥᱟᱵᱥᱠᱨᱟᱭᱵᱟᱨ ᱠᱚ, ᱟᱢᱨᱮᱱ ᱵᱷᱤᱭᱩᱣᱟᱨᱥ ᱠᱚ ᱟᱢ ᱚᱞᱨᱮᱰᱤ ᱟᱢᱟᱜ ᱤᱭᱩᱴᱩᱵᱽ ᱪᱮᱱᱮᱞ ᱨᱮ ᱟᱯᱞᱳᱰ ᱞᱮᱠᱷᱟᱱ ᱟᱢ ᱚᱱᱟ ᱧᱮᱞ ᱢᱮᱭᱟ ᱠᱚ, ᱵᱟᱝ ᱩᱱᱤ ᱫᱚ ᱢᱤᱫᱴᱤᱝ ᱵᱟ ᱢᱤᱫᱴᱤᱝ ᱡᱟᱦᱟᱸᱴᱟᱜ ᱜᱮ ᱢᱤᱫᱴᱤᱝ ᱵᱷᱤᱰᱤᱭᱳ ᱟᱯᱞᱳᱰ ᱮᱜᱼᱟ, ᱵᱞᱚᱜ ᱦᱩᱭᱩᱜ ᱪᱟᱦᱮ ᱟᱭᱟᱜ ᱞᱟᱭᱤᱯᱷ ᱥᱴᱟᱭᱤᱞ ᱦᱩᱭᱩᱜ, ᱟᱭᱟᱜ ᱠᱤ ᱡᱟᱦᱟᱸ ᱱᱤᱭᱩᱡᱽ ᱨᱤᱞᱮᱴᱮᱰ ᱦᱩᱭᱩᱜ, ᱡᱟᱦᱟᱸ ᱜᱮ ᱟᱡ ᱵᱷᱤᱰᱤᱭᱳ ᱟᱯᱞᱳᱰ ᱮᱜᱼᱟ, ᱢᱚᱴᱟᱢᱩᱴᱤ ᱟᱢ ᱦᱚᱸ ᱟᱢ ᱢᱤᱫ ᱯᱚᱠᱠᱷᱮ ᱵᱷᱟᱜᱮ ᱛᱟᱢᱟ᱾ ᱤᱧ ᱟᱯᱮᱧ ᱞᱟᱹᱭ ᱟᱯᱮ ᱠᱟᱱᱟ, ᱮᱵᱟᱨᱮ ᱟᱯᱮᱭᱟᱜ ᱯᱟᱨᱥᱚᱱᱟᱞ ᱵᱮᱯᱟᱨ, ᱟᱯᱮ ᱦᱚᱭᱛᱳ ᱚᱱᱟ ᱫᱚ ᱟᱯᱮ ᱤᱧᱟᱹᱜ ᱠᱟᱛᱷᱟ ᱟᱸᱡᱚᱢ ᱫᱟᱲᱮᱭᱟᱜ ᱯᱮ, ᱵᱟᱝ ᱟᱯᱮ ᱵᱟᱝ ᱯᱮ ᱟᱸᱡᱚᱢ ᱫᱟᱲᱮᱭᱟᱜ ᱯᱮ᱾ ᱛᱚ ᱤᱧ ᱟᱯᱮ ᱡᱮ ᱜᱟᱞᱟᱛᱤᱧ ᱞᱟᱹᱭ ᱟᱯᱮ ᱠᱟᱱᱟ ᱱᱚᱝᱠᱟ ᱫᱚ ᱵᱟᱝ, ᱤᱧ ᱚᱠᱟ ᱠᱟᱛᱷᱟᱧ ᱞᱟᱹᱭ ᱟᱯᱮ ᱠᱟᱱᱟ ᱚᱱᱟ ᱟᱯᱮ ᱵᱷᱟᱜᱤ ᱵᱷᱟᱵᱛᱮ ᱵᱩᱡᱷᱟᱹᱣ ᱯᱮ ᱟᱨ ᱵᱷᱟᱜᱤ ᱵᱷᱟᱵᱛᱮ ᱟᱸᱡᱚᱢ ᱯᱮ, ᱛᱟᱦᱚᱞᱮ ᱟᱯᱮ ᱵᱩᱡᱽ ᱫᱟᱲᱮᱭᱟᱜ ᱯᱮ ᱤᱧ ᱚᱠᱟ ᱠᱟᱛᱷᱟᱧ ᱞᱟᱹᱭ ᱟᱯᱮ ᱫᱚ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ᱾ ᱟᱨ ᱡᱟᱦᱟᱸᱭ ᱱᱤᱛᱚᱜ ᱱᱤᱭᱟᱹ ᱵᱷᱤᱰᱤᱭᱳ ᱧᱮᱞ ᱯᱮ ᱥᱮ ᱱᱤᱭᱟᱹ ᱵᱷᱤᱰᱤᱭᱳ ᱧᱮᱞ ᱠᱟᱛᱮ ᱟᱯᱮ ᱡᱩᱫᱤ ᱤᱧᱟᱹᱜ ᱵᱷᱤᱰᱤᱭᱳ ᱧᱮᱞ ᱠᱟᱛᱮ ᱡᱩᱫᱤ ᱠᱟᱹᱡ ᱢᱳᱴᱤᱵᱷᱮᱥᱚᱱ ᱮᱱᱟ ᱵᱟᱯᱮ, ᱟᱨ ᱡᱩᱫᱤ ᱡᱟᱦᱟᱸᱭ ᱜᱮ ᱡᱩᱫᱤ ᱤᱧᱟᱹᱜ ᱵᱷᱤᱰᱤᱭᱳ ᱧᱮᱞ ᱯᱮ ᱥᱮ ᱡᱟᱦᱟᱸᱭ ᱜᱮ ᱡᱩᱫᱤ ᱧᱮᱞ ᱯᱮ ᱥᱮ ᱚᱱᱟ ᱤᱧᱟᱹᱜ ᱵᱷᱤᱰᱤᱭᱳ ᱠᱷᱚᱱᱟᱜ ᱡᱟᱦᱟᱸ ᱜᱮ ᱢᱳᱴᱤᱵᱷᱮᱥᱚᱱ ᱧᱟᱢᱮᱫᱼᱟ ᱯᱮ ᱥᱮ ᱢᱳᱴᱤᱵᱷᱮᱥᱚᱱ ᱡᱩᱫᱤ ᱵᱟᱝ ᱯᱮ ᱦᱚᱸ ᱧᱟᱢᱮᱫᱼᱟ ᱯᱮ ᱥᱮ ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭᱟᱱ ᱯᱮ ᱡᱮ ᱤᱧᱟᱹᱜ ᱵᱷᱤᱰᱤᱭᱳ ᱠᱚ ᱧᱮᱞ ᱠᱟᱛᱮ ᱟᱯᱮ ᱦᱚᱭᱛᱳ ᱰᱤᱢᱳᱴᱤᱵᱷᱮᱴᱚᱜ ᱠᱟᱱᱟ ᱯᱮ, ᱱᱚᱝᱠᱟ ᱡᱩᱫᱤ ᱦᱩᱭᱩᱜ ᱠᱟᱱᱟ ᱥᱮ ᱟᱯᱮ ᱞᱟᱹᱭ ᱯᱮ, ᱤᱧ ᱟᱨᱚ ᱚᱱᱟ ᱠᱷᱚᱱ ᱟᱨᱚ ᱵᱷᱟᱜᱤ ᱵᱷᱟᱵᱛᱮ ᱟᱨᱚ ᱱᱟᱯᱟᱭ ᱵᱷᱟᱵᱛᱮ ᱟᱨᱚ ᱢᱳᱴᱤᱵᱷᱮᱥᱚᱱ ᱨᱤᱞᱮᱴᱮᱰ ᱵᱷᱤᱰᱤᱭᱳ ᱟᱹᱜᱩᱭᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ᱾ ᱛᱚ ᱜᱟᱛᱮ ᱠᱚ ᱡᱟᱦᱟᱸᱭ ᱡᱩᱫᱤ ᱱᱤᱛᱚᱜ ᱤᱧᱟᱹᱜ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱫᱟ ᱯᱮ ᱥᱮ ᱟᱨ ᱡᱩᱫᱤ ᱡᱟᱦᱟᱸᱭ ᱜᱮ ᱤᱧᱟᱹᱜ ᱱᱟᱣᱟ ᱪᱮᱱᱮᱞ ᱨᱮ ᱵᱷᱤᱡᱤᱴ ᱠᱟᱜ ᱠᱷᱟᱱ ᱯᱮ ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱠᱟᱛᱮ ᱥᱟᱵᱥᱠᱨᱟᱭᱤᱵ ᱡᱚᱴᱮᱫ ᱫᱚ ᱵᱟᱝ ᱯᱮ ᱦᱤᱲᱤᱧᱟ᱾ ᱛᱚ ᱜᱟᱛᱮ ᱠᱚ ᱛᱮᱦᱮᱧ ᱞᱮᱠᱟ ᱫᱚ ᱜᱩᱰ ᱵᱟᱭ, ᱛᱚ ᱱᱟᱯᱟᱭ ᱱᱮᱠᱥᱴ ᱵᱷᱤᱰᱤᱭᱳ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵ ᱜᱟᱛᱮ ᱠᱚ᱾